ᱟᱫᱚ ᱛᱮᱦᱮᱧ ᱟᱵᱚ ᱠᱚ ᱛᱟᱞᱟᱨᱮ ᱯᱮᱲᱟ ᱞᱮᱠᱟ ᱛᱮᱠᱤᱱ ᱥᱮᱴᱮᱨ ᱟᱠᱟᱱᱟ ᱥᱟᱨᱚᱱ ᱠᱩᱢᱟᱨ ᱢᱟᱨᱰᱤ ᱜᱚᱢᱠᱮ ᱛᱤᱠᱤᱱ᱾ ᱜᱚᱢᱠᱮ ᱛᱤᱠᱤᱱ ᱫᱚ ᱢᱮᱱᱟᱜ ᱠᱤᱱᱟ ᱡᱟᱯᱟᱱ ᱨᱮᱱᱟᱜ ᱴᱳᱠᱤᱭᱳ ᱥᱚᱦᱚᱨ ᱨᱮ᱾ ᱢᱟᱨᱪ ᱠᱚ ᱦᱩᱭᱱᱟ, ᱮᱯᱨᱤᱞ ᱡᱚᱠᱷᱟᱜ ᱫᱚ ᱱᱚᱰᱮ ᱫᱚ ᱪᱮᱫ ᱢᱮᱛᱟᱜᱼᱟ, ᱪᱮᱨᱤ ᱵᱞᱚᱡᱚᱢ ᱠᱚ ᱢᱮᱛᱟᱜᱼᱟ᱾ ᱠᱷᱟᱹᱞᱤ ᱫᱟᱨᱮ ᱫᱚ ᱵᱟᱦᱟ ᱜᱮ ᱧᱮᱞ ᱧᱟᱢ, ᱠᱷᱟᱹᱞᱤ ᱵᱟᱦᱟ ᱜᱮ᱾ ᱥᱟᱹᱨᱤ ᱥᱟᱹᱨᱤ ᱜᱮ ᱯᱷᱳᱴᱳ ᱠᱚᱨᱮ ᱞᱤᱧ ᱧᱮᱞ ᱵᱟᱲᱟ ᱟᱠᱟᱫᱼᱟ, ᱯᱷᱳᱴᱳ ᱠᱚᱨᱮ ᱟᱹᱰᱤ ᱵᱤᱭᱩᱴᱤ ᱧᱮᱞᱚᱜᱼᱟ, ᱢᱟᱱᱮ ᱟᱹᱰᱤ ᱟᱹᱰᱤ ᱪᱮᱦᱨᱟ᱾ ᱩᱱ ᱡᱚᱠᱷᱟᱜ ᱱᱚᱣᱟ ᱵᱟᱦᱟ ᱧᱮᱞ ᱞᱟᱹᱜᱤᱫ ᱫᱚ ᱵᱟᱦᱨᱮ ᱫᱤᱥᱚᱢ ᱠᱷᱚᱱ ᱠᱚ ᱦᱤᱡᱩᱜᱼᱟ ᱠᱚ᱾ ᱟᱨ ᱱᱚᱣᱟ ᱫᱟᱨᱮ ᱨᱮᱱᱟᱜ ᱧᱩᱛᱩᱢ ᱫᱚ ᱥᱟᱠᱩᱨᱟ ᱢᱮᱱᱛᱮ ᱠᱚ ᱢᱮᱛᱟᱜᱼᱟ᱾ ᱥᱟᱠᱩᱨᱟ, ᱥᱟᱠᱩᱨᱟ, ᱦᱮᱸ, ᱦᱮᱸ᱾ ᱡᱟᱦᱟᱸ ᱚᱸᱰᱮᱱᱟᱜ ᱵᱤᱥᱮᱥ ᱠᱟᱭᱛᱮ ᱢᱤᱫᱴᱟᱝ ᱧᱩᱛᱩᱢᱟᱱ ᱡᱤᱱᱤᱥ ᱢᱮᱱᱟᱜᱼᱟ, ᱡᱟᱦᱟᱸ ᱫᱚ ᱦᱩᱭᱩᱜ ᱠᱟᱱᱟ ᱵᱩᱞᱮᱴ ᱴᱨᱮᱱ᱾ ᱟᱫᱚ ᱚᱱᱟ ᱵᱩᱞᱮᱴ ᱴᱨᱮᱱ ᱨᱮ ᱟᱯᱮ, ᱦᱳᱭ, ᱢᱟᱱᱮ ᱫᱮᱡ ᱨᱮᱱᱟᱜ ᱥᱚᱢᱚᱭ ᱠᱚᱯᱮ ᱧᱟᱢ ᱟᱠᱟᱫᱼᱟ ᱥᱮ ᱵᱟᱝᱟ, ᱫᱟᱣ ᱠᱚᱯᱮ ᱧᱟᱢ ᱟᱠᱟᱫᱼᱟ ᱥᱮ ᱵᱟᱝᱟ, ᱠᱟᱹᱴᱤᱡ ᱚᱱᱟ ᱜᱮ ᱞᱟᱹᱭ᱾ ᱚᱱᱟᱜᱮ ᱤᱧ ᱠᱩᱞᱤ ᱵᱤᱱᱟ ᱢᱮᱱᱛᱮ ᱜᱮ, ᱟᱹᱵᱤᱱ ᱚᱸᱰᱮ ᱛᱟᱦᱮᱸ ᱠᱟᱛᱮ ᱚᱱᱠᱟᱱᱟᱜ ᱠᱚᱵᱤᱱ ᱧᱮᱞ ᱵᱟᱲᱟ ᱟᱠᱟᱫᱼᱟ ᱡᱮ ᱱᱚᱜᱼᱚᱭ ᱡᱮ ᱵᱷᱩᱢᱤᱠᱚᱢᱯᱚ ᱦᱩᱭᱩᱜ ᱨᱮᱱᱟᱜ? ᱱᱚᱰᱮ ᱫᱚ ᱞᱟᱹᱭ ᱞᱮᱠᱷᱟᱱ ᱫᱚ, ᱢᱟᱱᱮ, ᱮᱵᱷᱟᱨᱮᱡᱽ ᱞᱟᱹᱭ ᱠᱷᱟᱱ ᱵᱚᱨᱥᱚ ᱨᱮ 1500 ᱫᱷᱟᱣ ᱫᱚ ᱦᱩᱭᱩᱜ ᱜᱮᱭᱟ᱾